ᱢᱤᱫ ᱫᱚᱢ ᱛᱮ ᱵᱟᱯᱮ ᱥᱚᱦᱨᱟᱭ ᱫᱟᱲᱮᱭᱟᱜ ᱠᱟᱱᱟ ᱟᱨ ᱱᱚᱛᱮ ᱪᱷᱩᱴᱤ ᱯᱮ ᱠᱷᱚᱡᱚᱜ ᱠᱟᱱᱟ᱾ ᱵᱚᱠᱟ ᱥᱟᱱᱛᱟᱞ᱾ ᱡᱟᱦᱟᱸᱭ ᱫᱚᱯᱮ ᱥᱚᱦᱨᱟᱭᱚᱜᱼᱟ 3 ᱡᱟᱱᱩᱣᱟᱨᱤ, ᱡᱟᱦᱟᱸᱭ ᱫᱚᱯᱮ ᱥᱚᱦᱨᱟᱭᱚᱜᱼᱟ 5 ᱡᱟᱱᱩᱣᱟᱨᱤ, ᱡᱟᱦᱟᱸᱭ ᱫᱚᱯᱮ ᱥᱚᱦᱨᱟᱭᱚᱜᱼᱟ 8 ᱡᱟᱱᱩᱣᱟᱨᱤ, ᱡᱟᱦᱟᱸᱭ ᱫᱚᱯᱮ ᱥᱚᱦᱨᱟᱭᱚᱜᱼᱟ 10 ᱡᱟᱱᱩᱣᱟᱨᱤ, ᱡᱟᱦᱟᱸᱭ ᱫᱚᱯᱮ ᱥᱚᱦᱨᱟᱭᱚᱜᱼᱟ 13 ᱡᱟᱱᱩᱣᱟᱨᱤ, ᱟᱨ ᱡᱟᱦᱟᱸᱭ ᱫᱚᱯᱮ ᱥᱚᱦᱨᱟᱭᱚᱜᱼᱟ ᱥᱟᱠᱨᱟᱛ ᱛᱟᱭᱚᱢ ᱦᱚᱸᱯᱮ ᱥᱚᱦᱨᱟᱭᱚᱜᱼᱟ 16 ᱡᱟᱱᱩᱣᱟᱨᱤ, ᱡᱟᱦᱟᱸᱭ ᱫᱚ 19 ᱡᱟᱱᱩᱣᱟᱨᱤ, ᱟᱨ ᱱᱚᱛᱮ ᱪᱷᱩᱴᱤ ᱯᱮ ᱠᱷᱚᱡᱚᱜ ᱠᱟᱱᱟ᱾ ᱦᱮᱢᱚᱱᱛ ᱥᱚᱨᱮᱱ ᱯᱮ ᱫᱩᱥᱟᱹᱣ ᱤᱫᱤ ᱠᱟᱱᱟ ᱡᱮ ᱦᱮᱢᱚᱱᱛ ᱥᱚᱨᱮᱱ ᱪᱷᱩᱴᱤ ᱵᱟᱭ ᱮᱢᱟ ᱵᱚᱱᱟ᱾ ᱪᱤᱠᱟᱹ ᱮᱢᱟ ᱯᱮᱭᱟᱭ? ᱦᱟᱱᱟ ᱱᱚᱣᱟ ᱫᱤᱱ ᱯᱮ ᱥᱚᱦᱨᱟᱭᱚᱜ ᱠᱷᱟᱱ ᱪᱤᱠᱟᱹ ᱮᱢᱟ ᱯᱮᱭᱟᱭ? 3 ᱡᱟᱱᱩᱣᱟᱨᱤ ᱦᱚᱸ, 5 ᱡᱟᱱᱩᱣᱟᱨᱤ ᱦᱚᱸ, 10 ᱡᱟᱱᱩᱣᱟᱨᱤ ᱦᱚᱸ, 13 ᱡᱟᱱᱩᱣᱟᱨᱤ ᱦᱚᱸ, ᱱᱚᱛᱮ 19 ᱡᱟᱱᱩᱣᱟᱨᱤ ᱦᱚᱸ ᱮᱢᱟ ᱯᱮᱭᱟᱭ? ᱩᱱᱤ ᱫᱚ ᱵᱚᱠᱟ ᱜᱮᱭᱟᱭ ᱥᱮ? ᱵᱟᱝᱟ, ᱦᱮᱢᱚᱱᱛ ᱥᱚᱨᱮᱱ ᱫᱚ ᱵᱚᱠᱟ ᱫᱚ ᱵᱟᱹᱱᱩᱭᱟ᱾ ᱦᱮᱢᱚᱱᱛ ᱥᱚᱨᱮᱱ ᱫᱚ ᱴᱷᱤᱠ ᱜᱮᱭᱟᱭ, ᱵᱷᱟᱹᱜᱤ ᱪᱷᱩᱴᱤ ᱵᱟᱭ ᱮᱢ ᱠᱟᱜ ᱯᱮᱭᱟ᱾ ᱛᱚ ᱱᱚᱝᱠᱟᱱᱟᱜ ᱠᱟᱛᱷᱟ ᱢᱤᱫᱴᱮᱱ ᱫᱟᱫᱟ ᱦᱚᱲᱮ ᱨᱚᱲᱮᱫ ᱛᱟᱦᱮᱱᱟ ᱟᱨ ᱤᱧ ᱟᱸᱡᱚᱢ ᱠᱮᱫᱮᱭᱟ᱾ ᱟᱨ ᱩᱱᱤ ᱫᱚ ᱦᱟᱸᱜ ᱯᱟᱞᱮ ᱚᱱᱟᱴᱟᱜ ᱵᱷᱤᱰᱤᱭᱳ ᱧᱮᱞ ᱟᱠᱟᱫᱼᱟ ᱡᱟᱦᱟᱸ ᱫᱚ ᱤᱧ ᱵᱮᱱᱟᱣ ᱟᱠᱟᱫ ᱛᱟᱵᱚᱱᱟ, ᱡᱟᱦᱟᱸ ᱫᱚ ᱤᱧ ᱢᱮᱱ ᱟᱠᱟᱫᱼᱟ ᱡᱮ ᱦᱮᱢᱚᱱᱛ ᱥᱚᱨᱮᱱ ᱪᱷᱩᱴᱤ ᱵᱟᱭ ᱮᱢ ᱟᱠᱟᱱᱟ, ᱠᱟᱬᱟ ᱜᱮᱭᱟᱭ ᱱᱚᱝᱠᱟ᱾ ᱚᱱᱟ ᱦᱚᱸ ᱦᱚᱲᱟᱜ ᱠᱚᱢᱮᱱᱴ ᱜᱮ ᱛᱟᱦᱮᱸ ᱠᱟᱱᱟ, ᱦᱚᱲᱟᱜ ᱨᱚᱲ ᱜᱮ ᱛᱟᱦᱮᱸ ᱠᱟᱱᱟ᱾ ᱛᱚ ᱚᱱᱟ ᱵᱟᱵᱚᱫ ᱛᱮᱧ ᱵᱮᱱᱟᱣ ᱠᱮᱫ ᱛᱟᱵᱚᱱᱟ ᱡᱮ ᱟᱵᱚ ᱮᱢ ᱞᱟᱹᱠᱛᱤ ᱠᱟᱱᱟ ᱪᱷᱩᱴᱤ, ᱪᱮᱫᱟᱜ ᱥᱮ ᱥᱚᱦᱨᱟᱭ ᱦᱟᱹᱛᱤ ᱞᱮᱠᱟᱱ ᱢᱟᱨᱟᱝ ᱯᱚᱨᱚᱵᱽ ᱠᱟᱱ ᱛᱟᱵᱚᱱᱟ ᱟᱹᱫᱤᱵᱟᱹᱥᱤ ᱠᱚᱣᱟᱜ, ᱟᱵᱚ ᱥᱟᱱᱛᱟᱞ ᱠᱚᱣᱟᱜ᱾ ᱟᱨ ᱱᱚᱣᱟ ᱯᱚᱨᱚᱵᱽ ᱨᱮᱜᱮ ᱡᱩᱫᱤ ᱟᱵᱚ ᱪᱷᱩᱴᱤ ᱵᱟᱵᱚᱱ ᱧᱟᱢᱟ, ᱛᱚ ᱟᱵᱚᱣᱟᱜ ᱫᱚ ᱪᱮᱫ ᱵᱷᱮᱞᱩ? ᱪᱮᱫ ᱱᱚᱣᱟ ᱵᱚᱱ ᱢᱮᱱᱮᱫᱼᱟ ᱡᱮ ᱟᱵᱚᱣᱟᱜ ᱥᱚᱨᱠᱟᱨ ᱠᱟᱱᱟ? ᱱᱚᱣᱟ ᱢᱟ ᱫᱤᱠᱩᱣᱟᱜ ᱥᱚᱨᱠᱟᱨ ᱠᱟᱱ, ᱚᱱᱠᱟᱧ ᱢᱮᱱ ᱠᱟᱜᱼᱟ᱾ ᱛᱚ ᱚᱱᱟ ᱨᱮᱜᱮ ᱚᱱᱠᱟ ᱠᱟᱛᱷᱟᱭ ᱢᱮᱱ ᱠᱮᱜᱼᱟ᱾ ᱛᱚ ᱚᱱᱟᱜᱮ ᱱᱤᱛᱟᱜ ᱵᱷᱤᱰᱤᱭᱳ ᱨᱮᱵᱚᱱ ᱜᱟᱞᱢᱟᱨᱟᱣᱟ ᱡᱮ ᱥᱟᱹᱨᱤ ᱥᱮ ᱡᱮ ᱟᱵᱚ ᱚᱱᱟ ᱠᱷᱟᱹᱛᱤᱨ ᱜᱮ ᱫᱤᱠᱠᱟᱛ ᱦᱩᱭᱩᱜ ᱠᱟᱱᱟ ᱡᱮ ᱟᱵᱚ ᱢᱤᱫ ᱛᱮ ᱵᱟᱵᱚ ᱥᱚᱦᱨᱟᱭᱚᱜ ᱠᱟᱱᱟ, ᱛᱚ ᱚᱱᱟᱛᱮ ᱥᱚᱦᱨᱟᱭ ᱨᱮ ᱪᱷᱩᱴᱤ ᱵᱟᱵᱚᱱ ᱧᱟᱢᱮᱜᱼᱟ᱾ ᱛᱤᱱᱟᱹᱜ ᱫᱷᱟᱹᱵᱤᱡ ᱚᱱᱟ ᱥᱟᱹᱨᱤᱭᱟ? ᱟᱨ ᱡᱩᱫᱤ ᱟᱵᱚ ᱢᱤᱫ ᱛᱮᱵᱚᱱ ᱥᱚᱦᱨᱟᱭ ᱞᱮᱱᱠᱷᱟᱱ ᱥᱟᱹᱨᱤ ᱜᱮ ᱟᱵᱚ ᱪᱷᱩᱴᱤ ᱵᱚᱱ ᱧᱟᱢ ᱫᱟᱲᱮ ᱠᱮ ᱜᱮᱭᱟ? ᱛᱚ ᱱᱚᱣᱟ ᱵᱟᱵᱚᱫ ᱛᱮᱜᱮ ᱠᱟᱱ ᱜᱮᱭᱟ ᱱᱤᱛᱟᱜ ᱵᱷᱤᱰᱤᱭᱳ ᱫᱚ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱭᱮᱫ ᱯᱮᱭᱟ᱾ ᱛᱚ ᱤᱧ ᱡᱚᱠᱷᱚᱱᱤᱧ ᱦᱩᱫᱤᱥ ᱠᱮᱜᱼᱟ ᱚᱱᱟ ᱵᱟᱵᱚᱫ ᱛᱮ ᱡᱟᱦᱟᱸ ᱩᱱᱤ ᱫᱟᱫᱟ ᱦᱚᱲᱮ ᱢᱮᱱᱮᱫ ᱛᱟᱦᱮᱱᱟ, ᱦᱮᱸ, ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱥᱟᱯᱳᱨᱴᱟᱨ ᱠᱟᱱ ᱜᱮᱭᱟᱭ᱾ ᱟᱨ ᱩᱱᱤ ᱫᱚ ᱦᱩᱭ ᱫᱟᱲᱮᱭᱟᱜᱼᱟ ᱡᱮ ᱟᱹᱰᱤ ᱡᱟᱹᱥᱛᱤ ᱢᱚᱱᱮᱨᱮ ᱟᱹᱲᱤᱥᱮ ᱵᱩᱡᱷᱟᱹᱣ ᱠᱮᱫ ᱛᱮ, ᱦᱮᱢᱚᱱᱛ ᱥᱚᱨᱮᱱ ᱵᱟᱵᱚᱫ ᱛᱮᱧ ᱨᱚᱲ ᱠᱮᱫ ᱛᱮ, ᱚᱱᱟᱛᱮ ᱚᱱᱠᱟᱭ ᱢᱮᱱᱮᱫᱼᱟ᱾ ᱢᱮᱱᱠᱷᱟᱱ ᱥᱟᱹᱨᱤᱭᱟᱜ ᱦᱚᱸ ᱪᱮᱫ ᱠᱟᱱᱟ ᱚᱱᱟ ᱟᱵᱚ ᱵᱚᱱ ᱯᱟᱸᱡᱟᱭᱟ᱾ ᱛᱚ ᱥᱟᱹᱨᱤᱭᱟᱜ ᱱᱚᱣᱟ ᱠᱟᱱ ᱦᱚᱸ ᱠᱟᱱ ᱜᱮᱭᱟ ᱡᱮ ᱟᱵᱚ ᱢᱤᱫ ᱛᱮ ᱵᱟᱵᱚᱱ ᱥᱚᱦᱨᱟᱭᱚᱜ ᱠᱟᱱᱟ᱾ ᱪᱟᱦᱮ ᱦᱟᱱᱛᱮ ᱩᱲᱤᱥᱥᱟ ᱥᱮᱫ ᱦᱩᱭᱮᱱ, ᱪᱟᱦᱮ ᱜᱚᱴᱟ ᱵᱷᱟᱨᱚᱛ ᱫᱤᱥᱚᱢ ᱨᱮᱱ ᱦᱩᱭᱮᱱ, ᱪᱟᱦᱮ ᱟᱵᱚ ᱱᱚᱰᱮ᱾ ᱦᱮᱸ, ᱚᱱᱟ ᱢᱟᱧ ᱢᱮᱱ ᱞᱮᱫ ᱛᱟᱵᱚᱱ ᱜᱮ ᱥᱮ ᱟᱯᱮ ᱯᱮ ᱵᱟᱲᱟᱭ ᱜᱮ ᱛᱟᱵᱚᱱᱟ ᱡᱮ ᱩᱱᱠᱩ ᱫᱚᱠᱚ ᱢᱟᱱᱟᱣ ᱛᱟᱦᱮᱸᱫ ᱥᱚᱦᱨᱟᱭ ᱪᱟᱸᱫᱳ ᱨᱮ, ᱡᱟᱦᱟᱸ ᱟᱠᱚ ᱞᱮᱠᱟ ᱠᱚ ᱢᱮᱱᱮᱫᱼᱟ, ᱡᱟᱦᱟᱸ ᱫᱚ ᱠᱟᱨᱛᱤᱠ ᱟᱜᱷᱟᱲ ᱪᱟᱸᱫᱳ ᱨᱮᱠᱚ ᱢᱟᱱᱟᱣ ᱛᱟᱦᱮᱱᱟ᱾ ᱢᱮᱱᱠᱷᱟᱱ ᱩᱱᱠᱩ ᱦᱚᱸ ᱢᱤᱫ ᱫᱷᱟᱣ ᱛᱮᱫᱚ ᱵᱟᱠᱚ ᱢᱟᱱᱟᱣ ᱛᱟᱦᱮᱱᱟ᱾ ᱡᱟᱦᱟᱸᱭ ᱫᱚ 8 ᱱᱚᱵᱷᱮᱢᱵᱚᱨ ᱠᱚ ᱩᱢᱮᱱ ᱠᱷᱟᱱ, ᱡᱟᱦᱟᱸᱭ ᱫᱚ 10 ᱱᱚᱵᱷᱮᱢᱵᱚᱨ, 15 ᱱᱚᱵᱷᱮᱢᱵᱚᱨ, ᱢᱟᱱᱮ ᱩᱱᱠᱩᱣᱟᱜ ᱦᱚᱸ ᱴᱷᱤᱠ ᱴᱷᱤᱠᱟᱹᱱ ᱫᱚ ᱵᱟᱹᱱᱩᱜᱼᱟ᱾ ᱚᱱᱟ ᱜᱚᱴᱟ ᱪᱟᱸᱫᱚ ᱜᱮᱠᱚ ᱥᱚᱦᱨᱟᱭᱚᱜᱼᱟ᱾ ᱟᱨ ᱱᱚᱛᱮ ᱦᱚᱸ ᱡᱟᱦᱟᱸ ᱯᱩᱥ ᱪᱟᱸᱫᱚ ᱨᱮ ᱡᱟᱦᱟᱸ ᱥᱚᱦᱨᱟᱭ ᱦᱩᱭᱩᱜ ᱠᱟᱱᱟ ᱱᱚᱛᱮ, ᱱᱚᱣᱟ ᱦᱚᱸ ᱜᱚᱴᱟ ᱪᱟᱸᱫᱚ ᱜᱮ᱾ ᱟᱫᱚ ᱚᱱᱠᱟ ᱨᱮᱫᱚ ᱥᱚᱨᱠᱟᱨ ᱦᱚᱸ ᱥᱟᱹᱨᱤ ᱜᱮ ᱠᱚᱱᱯᱷᱤᱭᱩᱡᱚᱜ ᱜᱮᱭᱟ᱾ ᱡᱟᱦᱟᱸᱭ ᱪᱷᱩᱴᱤ ᱮᱢᱚᱜ ᱠᱟᱱᱟᱭ, ᱩᱱᱤ ᱦᱚᱸ ᱠᱚᱱᱯᱷᱤᱭᱩᱡᱚᱜ ᱜᱮᱭᱟ ᱡᱮ ᱚᱠᱚᱭᱴᱟᱜ ᱪᱷᱩᱴᱤᱧ ᱮᱢᱟ ᱠᱚᱣᱟ᱾ ᱡᱩᱫᱤ ᱤᱧ ᱱᱚᱰᱮ 13 ᱱᱚᱵᱷᱮᱢᱵᱚᱨ ᱦᱤᱞᱳᱜ ᱡᱩᱫᱤ ᱪᱷᱩᱴᱤᱧ ᱮᱢᱟ ᱠᱚ ᱠᱟᱱᱟ, ᱛᱚᱵᱮ 8 ᱱᱚᱵᱷᱮᱢᱵᱚᱨ ᱩᱱᱠᱩ ᱠᱚ ᱟᱹᱲᱤᱥᱚᱜᱼᱟ ᱠᱚ᱾ ᱡᱩᱫᱤ ᱤᱧ ᱱᱚᱛᱮ ᱡᱩᱫᱤ 5 ᱡᱟᱱᱩᱣᱟᱨᱤ ᱦᱤᱞᱳᱜ ᱣᱟᱞᱟ ᱪᱷᱩᱴᱤᱧ ᱮᱢᱟ ᱠᱚ ᱠᱟᱱᱟ, ᱛᱚ ᱦᱟᱱᱠᱩ 13 ᱡᱟᱱᱩᱣᱟᱨᱤ ᱦᱤᱞᱳᱜ ᱩᱱᱠᱩ ᱠᱚ ᱢᱮᱱᱟ ᱡᱮ ᱟᱞᱮ ᱫᱚ ᱪᱷᱩᱴᱤ ᱵᱟᱭ ᱮᱢᱟ ᱞᱮᱭᱟ, ᱦᱟᱱᱠᱩ ᱢᱟᱛᱚ ᱪᱷᱩᱴᱤ ᱮᱢᱟ, ᱚᱠᱟ ᱞᱮᱠᱟ? ᱢᱮᱱᱠᱷᱟᱱ ᱱᱚᱣᱟ ᱨᱮ ᱟᱵᱚᱣᱟᱜ ᱫᱳᱥ ᱦᱚᱸ ᱠᱟᱱ ᱜᱮᱭᱟ, ᱟᱹᱰᱤ ᱢᱟᱨᱟᱝ ᱫᱳᱥ ᱠᱟᱱᱟ ᱡᱮ ᱟᱵᱚ ᱢᱤᱫ ᱛᱮ ᱵᱟᱵᱚᱱ ᱥᱚᱦᱨᱟᱭᱚᱜ ᱠᱟᱱᱟ᱾ ᱛᱚ ᱡᱩᱫᱤ ᱢᱤᱫ ᱛᱮᱵᱚᱱ ᱥᱚᱦᱨᱟᱭ ᱞᱮᱠᱷᱟᱱ ᱚᱠᱟ ᱞᱮᱠᱟ ᱥᱚᱨᱠᱟᱨ ᱴᱷᱮᱱ ᱯᱨᱮᱥᱟᱨ ᱯᱟᱲᱟᱣ ᱠᱚᱜᱼᱟ, ᱫᱟᱵᱟᱣ ᱯᱟᱲᱟᱣ ᱠᱚᱜᱼᱟ, ᱚᱱᱟ ᱵᱟᱵᱚᱫ ᱛᱮ ᱠᱟᱹᱡ ᱤᱧ ᱞᱟᱹᱭ ᱛᱟᱵᱚᱱ ᱜᱮ᱾ ᱡᱩᱫᱤ ᱟᱵᱚ ᱢᱤᱫ ᱛᱮᱵᱚᱱ ᱥᱚᱦᱨᱟᱭ ᱠᱚᱜᱼᱟ, ᱛᱚ ᱡᱟᱦᱟᱸ ᱛᱤᱱᱟᱹᱜ ᱜᱮ ᱟᱵᱚ ᱥᱚᱨᱠᱟᱨᱤ ᱚᱯᱷᱤᱥ ᱨᱮᱠᱚ ᱠᱟᱹᱢᱤ ᱠᱟᱱ ᱛᱟᱵᱚᱱᱟ, ᱥᱮ ᱯᱨᱟᱭᱵᱷᱮᱴ ᱚᱯᱷᱤᱥ ᱨᱮ ᱡᱟᱦᱟᱸᱭ ᱠᱚ ᱠᱟᱹᱢᱤ ᱠᱟᱱ ᱛᱟᱵᱚᱱᱟ, ᱥᱮ ᱯᱷᱮᱠᱴᱨᱤ ᱠᱚᱨᱮ ᱡᱟᱦᱟᱸᱭ ᱠᱚ ᱞᱮᱵᱚᱨᱚᱜ ᱠᱟᱱ, ᱞᱮᱵᱚᱨ ᱠᱚ ᱠᱟᱹᱢᱤᱭᱮᱫ ᱛᱟᱵᱚᱱᱟ, ᱥᱮ ᱡᱟᱦᱟᱱᱟᱜ ᱜᱮᱠᱚ ᱠᱟᱹᱢᱤᱭᱮᱫ ᱛᱟᱵᱚᱱᱟ, ᱛᱚ ᱥᱚᱦᱨᱟᱭ ᱠᱚᱜᱼᱟ ᱵᱚᱱ ᱡᱩᱫᱤ ᱢᱤᱫ ᱛᱮ, ᱡᱩᱫᱤ ᱟᱵᱚ ᱵᱚᱱ ᱥᱚᱦᱨᱟᱭᱚᱜ ᱠᱚᱜᱼᱟ, ᱱᱚᱛᱮ ᱯᱩᱥ ᱪᱟᱸᱫᱳ ᱨᱮᱱᱟᱜ ᱜᱤᱧ ᱞᱟᱹᱭᱮᱜᱼᱟ, ᱡᱩᱫᱤ 10, 12, 13 ᱡᱩᱫᱤ ᱯᱮ ᱫᱤᱱ ᱱᱚᱛᱮ ᱵᱚᱱ ᱡᱩᱫᱤ ᱵᱚᱱ ᱥᱚᱦᱨᱟᱭ ᱠᱚᱜᱼᱟ, ᱛᱚᱵᱮ ᱚᱱᱟ ᱯᱮ ᱫᱤᱱ ᱫᱚ ᱵᱟᱡᱟᱨ ᱦᱚᱸ ᱵᱚᱱᱫ ᱜᱮ ᱛᱟᱦᱮᱸ ᱠᱚᱜᱼᱟ, ᱪᱮᱫᱟᱜ ᱥᱮ ᱵᱟᱡᱟᱨ ᱦᱚᱸ ᱟᱵᱚ ᱵᱟᱵᱚᱱ ᱪᱟᱞᱟᱣ ᱠᱚᱜᱼᱟ᱾ ᱟᱨ ᱚᱱᱟ ᱥᱟᱶᱛᱮ ᱢᱟᱱᱮ ᱮᱴᱟᱜ ᱠᱚᱠᱚ ᱪᱟᱞᱟᱣ ᱠᱚᱜᱼᱟ, ᱢᱮᱱᱠᱷᱟᱱ ᱟᱹᱫᱤᱵᱟᱹᱥᱤ ᱮᱨᱤᱭᱟ ᱨᱮ ᱫᱚ ᱵᱟᱡᱟᱨ ᱢᱟᱱᱮ ᱟᱹᱰᱤ ᱠᱚᱢ ᱜᱮ ᱦᱩᱭ ᱠᱚᱜᱼᱟ, ᱢᱟᱱᱮ ᱵᱤᱡᱽᱱᱮᱥ ᱮᱠᱫᱚᱢ ᱠᱚᱢ ᱠᱚᱜ ᱛᱟᱠᱚᱣᱟ᱾ ᱛᱚ ᱚᱱᱟ ᱛᱮᱦᱚᱸ ᱩᱱᱠᱩ ᱴᱷᱮᱱ ᱱᱚᱣᱟ ᱦᱩᱭ ᱠᱚᱜᱼᱟ ᱡᱮ ᱩᱱ ᱦᱤᱞᱳᱜ ᱫᱚ ᱪᱷᱩᱴᱤ ᱦᱩᱭᱩᱜ ᱪᱟᱹᱭ, ᱩᱱᱠᱩ ᱦᱚᱸᱠᱚ ᱢᱮᱱ ᱠᱮᱭᱟ᱾ ᱟᱨ ᱚᱱᱟ ᱥᱟᱶᱛᱮ ᱡᱟᱦᱟᱸ ᱚᱯᱷᱤᱥ ᱨᱮ ᱡᱟᱦᱟᱸ ᱠᱟᱛᱷᱟᱧ ᱢᱮᱱ ᱠᱮᱫ, ᱡᱮ ᱚᱯᱷᱤᱥ ᱠᱷᱚᱱ ᱡᱩᱫᱤ ᱠᱚ ᱦᱮᱡ ᱞᱮᱱᱠᱷᱟᱱ, ᱢᱤᱫᱴᱮᱱ ᱯᱷᱮᱠᱴᱨᱤ ᱨᱮᱜᱮ ᱡᱩᱫᱤ ᱠᱚ ᱠᱟᱹᱢᱤ ᱠᱟᱱ ᱛᱟᱵᱚᱱᱟ ᱠᱚ, ᱡᱩᱫᱤ ᱚᱸᱰᱮ 25-30 ᱴᱤ ᱞᱮᱵᱟᱨ ᱢᱮᱱᱟᱜ ᱠᱚᱣᱟ, ᱟᱵᱚ ᱥᱟᱱᱛᱟᱞ ᱠᱟᱱ ᱜᱮᱭᱟ ᱠᱚ, ᱡᱩᱫᱤ ᱡᱚᱛᱚ ᱡᱩᱫᱤ ᱪᱷᱩᱴᱤ ᱠᱚ ᱦᱟᱛᱟᱣ ᱞᱮᱠᱷᱟᱱ, ᱚᱸᱰᱮ ᱯᱷᱮᱠᱴᱨᱤ ᱨᱮᱱᱟᱜ ᱠᱟᱹᱢᱤ ᱦᱚᱸ ᱠᱟᱹᱡ ᱵᱚᱱᱫᱚ ᱧᱚᱜ ᱠᱚᱜᱼᱟ, ᱢᱟᱱᱮ ᱩᱱᱟᱹᱜ ᱵᱮᱥ ᱛᱮ ᱵᱟᱝ ᱦᱩᱭ ᱠᱚᱜᱼᱟ᱾ ᱛᱚ ᱫᱚᱥᱟᱨ ᱵᱚᱪᱷᱚᱨ ᱠᱷᱚᱱ ᱫᱚ ᱪᱮᱫ ᱮ ᱢᱮᱱ ᱠᱮᱭᱟ ᱩᱱᱤ ᱢᱟᱹᱞᱤᱠ ᱜᱮ, ᱡᱮ ᱵᱟᱝ, ᱩᱱ ᱦᱤᱞᱳᱜ ᱫᱚᱧ ᱪᱷᱩᱴᱤ ᱠᱟᱜᱼᱟ, ᱩᱱ ᱦᱤᱞᱳᱜ ᱡᱩᱫᱤ ᱵᱟᱹᱧ ᱪᱷᱩᱴᱤᱭᱟ ᱛᱚ ᱤᱧ ᱦᱚᱸ ᱤᱱᱟᱹᱜ ᱠᱚᱢ ᱞᱮᱵᱟᱨ ᱛᱮᱫᱚ ᱪᱤᱠᱟᱹᱧ ᱠᱟᱹᱢᱤ ᱦᱚᱪᱚ ᱫᱟᱲᱮᱭᱟᱜᱼᱟ, ᱵᱟᱹᱧ ᱠᱟᱹᱢᱤ ᱦᱚᱪᱚ ᱫᱟᱲᱮᱭᱟᱜᱼᱟ᱾ ᱛᱚ ᱚᱱᱟᱛᱮ ᱩᱱᱤ ᱢᱚᱡᱽᱵᱩᱨᱤ ᱛᱮ ᱩᱱᱤ ᱵᱟᱝ ᱢᱮᱱ ᱠᱟᱛᱮ ᱦᱚᱸ ᱩᱱᱤ ᱪᱷᱩᱴᱤ ᱮᱢ ᱦᱩᱭ ᱠᱚᱜ ᱛᱟᱭᱟ᱾ ᱚᱱᱟ ᱥᱟᱶᱛᱮ ᱡᱟᱦᱟᱸ ᱡᱩᱫᱤ ᱚᱯᱷᱤᱥ ᱨᱮ ᱡᱩᱫᱤ ᱥᱚᱨᱠᱟᱨᱤ ᱚᱯᱷᱤᱥ ᱨᱮ ᱡᱩᱫᱤ ᱟᱵᱚᱨᱮᱱ ᱠᱚ ᱠᱟᱹᱢᱤ ᱠᱟᱱᱟ ᱟᱨ ᱟᱹᱰᱤ ᱜᱟᱱ ᱜᱮᱠᱚ ᱠᱟᱹᱢᱤ ᱠᱟᱱ ᱛᱟᱵᱚᱱᱟ, ᱟᱨ ᱡᱩᱫᱤ ᱩᱱᱠᱩ ᱪᱷᱩᱴᱤ ᱠᱚ ᱦᱟᱛᱟᱣ ᱞᱮᱛᱟ ᱵᱚᱱ ᱠᱷᱟᱱ, ᱩᱱ ᱦᱤᱞᱳᱜ ᱢᱤᱫ ᱫᱷᱟᱣ ᱛᱮ ᱯᱮ ᱫᱤᱱ ᱡᱩᱫᱤ ᱠᱚ ᱮᱵᱥᱮᱱᱴ ᱞᱮᱠᱷᱟᱱ, ᱛᱚ ᱚᱸᱰᱮ ᱜᱟᱱ ᱟᱹᱰᱤ ᱜᱟᱱ ᱟᱥᱚᱞ ᱟᱥᱚᱞ ᱟᱵᱚᱨᱮᱱ ᱚᱯᱷᱤᱥᱟᱨᱥ ᱠᱚᱦᱚᱸ ᱢᱮᱱᱟᱜ ᱠᱚᱣᱟ, ᱩᱱᱠᱩ ᱦᱚᱸᱠᱚ ᱦᱟᱛᱟᱣ ᱛᱟᱵᱚᱱ ᱠᱷᱟᱱ, ᱡᱮᱢᱚᱱ ᱡᱟᱦᱟᱸᱭ SDO ᱠᱟᱱᱟᱭ, ᱡᱟᱦᱟᱸᱭ ᱯᱩᱞᱤᱥ ᱠᱚᱢᱤᱥᱚᱱᱟᱨ ᱠᱟᱱᱟᱭ, SP ᱠᱟᱱᱟᱭ, ᱥᱮ ᱟᱨᱦᱚᱸ ᱡᱟᱦᱟᱸᱭ DC ᱠᱟᱱᱟᱭ, ᱩᱱᱠᱩ ᱠᱚᱦᱚᱸ ᱡᱩᱫᱤ ᱪᱷᱩᱴᱤ ᱠᱚ ᱦᱟᱛᱟᱣ ᱞᱮᱠᱷᱟᱱ, ᱛᱚᱵᱮ ᱡᱩᱫᱤ DC ᱠᱟᱱᱟᱭ, ᱡᱩᱫᱤ ᱩᱱᱤ ᱪᱷᱩᱴᱤ ᱦᱟᱛᱟᱣ ᱠᱮᱫᱟ 3 ᱫᱤᱱ, ᱟᱨᱦᱚᱸ ᱡᱩᱫᱤ SP ᱠᱟᱱᱟᱭ, ᱩᱱᱤ ᱦᱚᱸ ᱪᱷᱩᱴᱤ ᱦᱟᱛᱟᱣ ᱠᱮᱫᱟ, ᱤᱧᱡᱤᱱᱤᱭᱟᱨ ᱠᱟᱱᱟᱭ, ᱩᱱᱤ ᱦᱚᱸ ᱪᱷᱩᱴᱤ ᱦᱟᱛᱟᱣ ᱠᱮᱫᱟ, ᱥᱮ ᱟᱨᱦᱚᱸ ᱮᱴᱟᱜ ᱮᱴᱟᱜ ᱪᱟᱹᱠᱨᱤ ᱨᱮ ᱢᱮᱱᱟᱜ ᱠᱚ, ᱩᱱᱠᱩ ᱦᱚᱸ ᱡᱩᱫᱤ ᱩᱱ ᱦᱤᱞᱳᱜ ᱪᱟᱹᱠᱨᱤ ᱠᱚ ᱦᱟᱛᱟᱣ ᱠᱮᱫᱟ, ᱛᱚ ᱯᱩᱨᱟᱹ ᱢᱟ ᱛᱚ ᱡᱟᱦᱟᱸ ᱥᱚᱨᱠᱟᱨᱤ ᱡᱟᱦᱟᱸ ᱠᱟᱹᱢᱤ ᱦᱚᱨᱟ ᱠᱟᱱᱟ, ᱚᱱᱟᱜᱮ ᱮᱠᱫᱚᱢ ᱴᱚᱞᱢᱚᱞᱟ ᱠᱚᱜᱼᱟ᱾ ᱛᱚ ᱥᱚᱨᱠᱟᱨ ᱫᱚᱥᱟᱨ ᱵᱚᱪᱷᱚᱨ ᱠᱚ ᱢᱮᱱ ᱠᱮᱫᱟ ᱪᱮᱫ, ᱡᱮ ᱵᱟᱝ, ᱪᱷᱩᱴᱤ ᱮᱢᱚᱜ ᱞᱟᱹᱠᱛᱤ ᱠᱟᱱᱟ, ᱪᱮᱫᱟᱜ ᱥᱮ ᱩᱱ ᱦᱤᱞᱳᱜ ᱢᱟ ᱤᱧ ᱵᱟᱹᱧ ᱪᱷᱩᱴᱤᱧ ᱮᱢᱟ ᱠᱚ ᱨᱮᱦᱚᱸ ᱡᱚᱛᱚ ᱦᱚᱲ ᱪᱷᱩᱴᱤ ᱠᱚ ᱦᱟᱛᱟᱣᱟ, ᱟᱨ ᱡᱚᱛᱚ ᱦᱚᱲ ᱡᱩᱫᱤ ᱪᱷᱩᱴᱤ ᱠᱚ ᱦᱟᱛᱟᱣ ᱮᱫᱟ, ᱛᱚ ᱟᱹᱰᱤ ᱜᱮ ᱢᱩᱥᱠᱤᱞ ᱦᱩᱭᱩᱜᱼᱟ᱾ ᱟᱨ ᱵᱟᱝᱠᱷᱟᱱ ᱫᱚ ᱮᱵᱥᱮᱱᱴ ᱟᱠᱚ, ᱢᱤᱫ ᱫᱤᱱ ᱦᱟᱹᱡᱨᱤ ᱪᱟᱞᱟᱜ ᱛᱟᱠᱚᱣᱟ, ᱢᱮᱱᱠᱷᱟᱱ ᱮᱵᱥᱮᱱᱴ ᱞᱮᱠᱷᱟᱡ ᱠᱚ ᱥᱚᱨᱠᱟᱨᱟᱜ ᱠᱟᱹᱢᱤ ᱛᱚ ᱢᱤᱫ ᱜᱷᱟᱹᱲᱤᱡ ᱛᱮ ᱴᱚᱞᱢᱚᱞᱟᱜ ᱠᱟᱱ ᱛᱟᱭᱟ᱾ ᱴᱚᱞᱢᱚᱞᱟᱣ ᱮᱱ ᱠᱷᱟᱱ ᱫᱚ ᱩᱱᱤ ᱵᱩᱡᱷᱟᱹᱣ ᱠᱮᱭᱟ ᱡᱮ ᱵᱟᱝᱟ, ᱱᱮᱠᱥᱴ ᱥᱟᱞ ᱠᱷᱚᱱ ᱫᱚ, ᱦᱤᱡᱩᱜ ᱠᱟᱱ ᱵᱚᱪᱷᱚᱨ ᱠᱷᱚᱱ ᱫᱚ ᱪᱷᱩᱴᱤᱧ ᱮᱢᱟ ᱠᱚᱜᱮᱭᱟ, ᱵᱟᱝᱠᱷᱟᱱ ᱫᱚ ᱚᱯᱷᱤᱥ ᱨᱮᱱᱟᱜ ᱠᱟᱢ ᱵᱮᱥᱛᱮ ᱵᱟᱝ ᱦᱩᱭᱩᱜᱼᱟ᱾ ᱚᱱᱠᱟᱜᱮ ᱡᱩᱫᱤ ᱡᱟᱦᱟᱸ ᱯᱨᱟᱭᱵᱷᱮᱴ ᱚᱯᱷᱤᱥ ᱨᱮ ᱡᱩᱫᱤ ᱟᱵᱚᱨᱮᱱ ᱟᱹᱰᱤᱜᱟᱱ ᱠᱚ ᱠᱟᱹᱢᱤ ᱠᱟᱱ ᱛᱟᱵᱚᱱ ᱜᱮᱭᱟ ᱠᱚ, ᱥᱟᱱᱛᱟᱲ ᱟᱹᱫᱤᱵᱟᱹᱥᱤ ᱠᱚ, ᱩᱱᱠᱩ ᱡᱩᱫᱤ ᱪᱷᱩᱴᱤ ᱠᱚ ᱦᱟᱛᱟᱣ ᱞᱮᱠᱷᱟᱱ ᱢᱤᱫ ᱫᱤᱱ ᱨᱮᱜᱮ, ᱛᱚ ᱚᱱᱟ ᱨᱮᱦᱚᱸ ᱟᱹᱰᱤᱜᱮ ᱚᱸᱰᱮ ᱴᱚᱞᱚᱢᱚᱞᱚ ᱠᱚᱜᱼᱟ ᱚᱯᱷᱤᱥ ᱴᱟᱜ, ᱯᱨᱟᱭᱵᱷᱮᱴ ᱠᱳᱢᱯᱟᱱᱤ ᱴᱚᱞᱚᱢᱚᱞᱚ ᱠᱚᱜᱼᱟ᱾ ᱛᱚ ᱚᱱᱠᱟᱛᱮ ᱚᱱᱟ ᱵᱟᱝ ᱪᱟᱞᱟᱣ ᱠᱚᱜᱼᱟ᱾ ᱡᱮᱢᱚᱱ ᱟᱥᱚᱠᱟᱭᱛᱮ ᱤᱧ ᱢᱮᱱᱟ ᱡᱮ ᱦᱟᱸ, ᱡᱟᱦᱟᱸ ᱴᱟᱴᱟ ᱠᱳᱢᱯᱟᱱᱤ ᱢᱮᱱᱟᱜᱼᱟ, ᱴᱟᱴᱟ ᱠᱳᱢᱯᱟᱱᱤ ᱨᱮ ᱟᱹᱰᱤᱜᱟᱱ ᱦᱚᱲ ᱠᱚ ᱠᱟᱹᱢᱤ ᱠᱟᱱ ᱛᱟᱵᱚᱱᱟ᱾ ᱦᱚᱲ ᱚᱯᱷᱤᱥᱟᱨᱥ ᱦᱚᱸ ᱢᱮᱱᱟᱜ ᱠᱚᱜᱮᱭᱟ, ᱥᱟᱶᱛᱮ ᱟᱨᱦᱚᱸ ᱮᱴᱟᱜ ᱚᱯᱷᱤᱥᱟᱨᱥ ᱢᱮᱱᱟᱜ ᱠᱚᱣᱟ, ᱮᱴᱟᱜ ᱠᱟᱹᱢᱤ ᱨᱮ ᱢᱮᱱᱟᱜ ᱠᱚᱣᱟ, ᱚᱱᱟ ᱥᱟᱶᱛᱮ ᱡᱟᱹᱥᱛᱤ ᱢᱟ ᱟᱵᱚᱨᱮᱱ ᱞᱮᱵᱟᱨ ᱠᱚ ᱢᱮᱱᱟᱜ ᱠᱚᱣᱟ᱾ ᱡᱩᱫᱤ ᱚᱱᱟ ᱫᱤᱱ ᱮᱠᱫᱚᱢ ᱵᱟᱠᱚ ᱪᱟᱞᱟᱣ ᱠᱚᱜ ᱛᱟᱵᱚᱱᱟ, ᱛᱚᱵᱮ ᱠᱷᱟᱱ ᱫᱚ ᱮᱠᱫᱚᱢ ᱪᱷᱩᱴᱤ ᱮᱢ ᱜᱮ ᱦᱩᱭ ᱠᱚᱜ ᱛᱟᱭᱟ, ᱪᱮᱫᱟᱜ ᱥᱮ ᱚᱱᱟ ᱫᱚ ᱦᱚᱲ ᱮᱨᱤᱭᱟ ᱠᱟᱱᱟ᱾ ᱚᱱᱠᱟᱜᱮ ᱱᱚᱛᱮ ᱫᱷᱟᱱᱵᱟᱫᱽ ᱥᱮᱫ ᱦᱚᱸ ᱟᱹᱰᱤᱜᱟᱱ ᱠᱚᱞᱤᱭᱟᱨᱤ ᱠᱚ ᱠᱟᱹᱢᱤ ᱠᱟᱱ ᱛᱟᱦᱮᱱᱟ, ᱡᱟᱦᱟᱸ ᱠᱚᱭᱞᱟ ᱠᱷᱟᱫᱟᱱ ᱨᱮ, ᱚᱱᱟ ᱦᱚᱸ ᱪᱷᱩᱴᱤ ᱜᱮ ᱮᱢ ᱜᱮ ᱦᱩᱭ ᱠᱚᱜ ᱛᱟᱭᱟ᱾ ᱛᱚ ᱚᱱᱟ ᱤᱭᱟᱹᱛᱮ ᱟᱹᱰᱤ ᱢᱟᱨᱟᱝ ᱱᱚᱣᱟ ᱫᱳᱥ ᱢᱮᱱᱟᱜ ᱛᱟᱵᱚᱱᱟ ᱟᱵᱚᱣᱟᱜ ᱦᱚᱸ, ᱡᱮ ᱟᱵᱚ ᱢᱤᱫ ᱛᱮ ᱵᱟᱵᱚᱱ ᱥᱚᱦᱨᱟᱭᱚᱜ ᱠᱟᱱᱟ᱾ ᱚᱱᱟ ᱤᱭᱟᱹᱛᱮ ᱥᱚᱨᱠᱟᱨ ᱪᱮᱛᱟᱱ ᱨᱮ ᱡᱟᱦᱟᱱ ᱯᱨᱚᱵᱷᱟᱵᱽ ᱵᱟᱝ ᱯᱟᱲᱟᱜ ᱠᱟᱱᱟ, ᱩᱱᱤ ᱵᱟᱭ ᱵᱩᱡᱷᱟᱹᱣ ᱧᱟᱢ ᱮᱫᱟ ᱡᱮ ᱱᱩᱠᱩᱣᱟᱜ ᱥᱚᱦᱨᱟᱭ ᱠᱟᱱᱟ ᱥᱮ ᱪᱮᱫ ᱠᱟᱱᱟ᱾ ᱪᱮᱫᱟᱜ ᱥᱮ ᱛᱤᱦᱤᱧ ᱵᱟᱨᱭᱟ ᱪᱷᱩᱴᱤ ᱠᱤᱱ ᱦᱟᱛᱟᱣ ᱠᱮᱜᱼᱟ, ᱛᱚ ᱢᱮᱭᱟᱝ ᱥᱮ ᱟᱨ ᱵᱟᱨᱭᱟ ᱠᱤᱱ ᱦᱟᱛᱟᱣ ᱠᱮᱜᱼᱟ, ᱮᱸᱫᱽᱨᱟᱭ ᱥᱮ ᱟᱨ ᱠᱤᱱ ᱦᱟᱛᱟᱣ ᱠᱮᱜᱼᱟ ᱠᱤᱱ᱾ ᱛᱚ ᱥᱚᱨᱠᱟᱨ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ, ᱚᱱᱠᱟ ᱢᱟ ᱪᱷᱩᱴᱤ ᱠᱚ ᱦᱟᱛᱟᱣ ᱛᱮᱜᱮ ᱠᱚ ᱛᱟᱦᱮᱱ ᱠᱟᱱᱟ᱾ ᱛᱚ ᱚᱱᱟ ᱤᱭᱟᱹᱛᱮ ᱱᱚᱣᱟ ᱦᱚᱸ ᱯᱩᱨᱟᱹᱯᱩᱨᱤ ᱡᱟᱹᱨᱩᱲ ᱜᱮᱭᱟ ᱡᱮ ᱟᱵᱚ ᱢᱤᱫ ᱛᱮᱵᱚᱱ ᱥᱚᱦᱨᱟᱭᱚᱜ ᱢᱟ᱾ ᱢᱤᱫ ᱛᱮ ᱡᱩᱫᱤ ᱵᱟᱵᱚᱱ ᱥᱚᱦᱨᱟᱭ ᱞᱮᱱᱠᱷᱟᱱ ᱥᱚᱦᱨᱟᱭ ᱡᱟᱦᱟᱸ ᱥᱚᱨᱠᱟᱨ ᱪᱮᱛᱟᱱ ᱨᱮ ᱩᱱᱟᱹᱜ ᱯᱨᱮᱥᱟᱨ ᱵᱟᱝ ᱯᱟᱲᱟᱜᱼᱟ, ᱩᱱᱤ ᱵᱟᱭ ᱦᱩᱫᱤᱥ ᱧᱟᱢ ᱫᱟᱲᱮᱭᱟᱜᱼᱟ ᱟᱨ ᱟᱵᱚ ᱪᱷᱩᱴᱤ ᱵᱟᱭ ᱮᱢᱟ ᱵᱚᱱᱟ᱾ ᱮᱱᱛᱮ ᱨᱮᱦᱚᱸ ᱡᱟᱦᱟᱸ ᱫᱚ ᱱᱩᱭ ᱦᱮᱢᱚᱱᱛ ᱥᱚᱨᱮᱱ ᱟᱡ ᱵᱟᱧᱪᱟᱜ ᱞᱟᱹᱜᱤᱫ ᱥᱮ ᱟᱡ ᱢᱤᱫᱴᱮᱱ ᱟᱹᱫᱤᱵᱟᱹᱥᱤᱭᱟᱜ ᱥᱚᱱᱢᱟᱱ ᱫᱚᱦᱚ ᱞᱟᱹᱜᱤᱫ ᱢᱤᱫ ᱫᱤᱱ ᱡᱟᱦᱟᱸ ᱛᱤᱥ ᱜᱮ ᱩᱱᱤ ᱜᱷᱳᱥᱱᱟ ᱫᱟᱲᱮ ᱠᱮᱭᱟᱭ, ᱢᱮᱱ ᱫᱟᱲᱮ ᱠᱮᱭᱟᱭ ᱡᱮ ᱱᱚᱣᱟ ᱦᱤᱞᱳᱜ ᱫᱚ ᱥᱚᱦᱨᱟᱭ ᱧᱩᱛᱩᱢ ᱛᱮ ᱪᱷᱩᱴᱤᱧ ᱮᱢᱚᱜ ᱠᱟᱱᱟ, ᱟᱯᱮ ᱫᱚ ᱡᱟᱦᱟᱸ ᱛᱤᱥ ᱜᱮᱵᱮᱱ ᱥᱚᱦᱨᱟᱭᱚᱜᱼᱟ᱾ ᱪᱮᱫᱟᱜ ᱥᱮ ᱤᱧ ᱫᱚ ᱥᱚᱨᱠᱟᱨ ᱠᱟᱹᱱᱟᱹᱧ, ᱤᱧ ᱫᱚ ᱟᱯᱮ ᱫᱚ ᱰᱮᱞᱤ ᱫᱚ ᱤᱧ ᱫᱚ ᱪᱷᱩᱴᱤ ᱫᱚ ᱵᱟᱹᱧ ᱮᱢ ᱫᱟᱲᱮᱭᱟᱯᱮᱭᱟ᱾ ᱦᱮᱸ, ᱱᱚᱝᱠᱟᱭ ᱢᱮᱱ ᱠᱮᱭᱟ ᱡᱮ ᱥᱟᱱᱛᱟᱞ ᱯᱟᱨᱜᱟᱱᱟ ᱥᱮ 11 ᱟᱨ 12 ᱡᱟᱱᱩᱣᱟᱨᱤ ᱦᱤᱞᱳᱜ ᱤᱧ ᱪᱷᱩᱴᱤᱧ ᱮᱢᱚᱜ ᱠᱟᱱᱟ, ᱚᱱᱟ ᱥᱚᱦᱨᱟᱭ ᱧᱩᱛᱩᱢ ᱛᱮ ᱚᱞ ᱠᱟᱜ ᱠᱮᱭᱟ᱾ ᱛᱚ ᱚᱱᱟ ᱫᱚ ᱮᱠᱫᱚᱢ ᱜᱟᱱ ᱠᱚᱜ ᱜᱮᱭᱟ᱾ ᱟᱨ ᱟᱹᱰᱤᱜᱟᱱ ᱦᱚᱲ ᱠᱚ ᱢᱮᱱᱟ, ᱟᱵᱚ ᱫᱚ ᱱᱚᱛᱮ ᱢᱤᱫ ᱢᱟᱹᱦᱱᱟᱹ ᱵᱚᱱ ᱢᱟᱱᱟᱣ ᱮᱫᱟ, ᱦᱟᱱᱛᱮ ᱢᱤᱫ ᱢᱟᱹᱦᱱᱟᱹ ᱵᱚᱱ ᱢᱟᱱᱟᱣ ᱮᱫᱟ, ᱛᱚ 2 ᱢᱟᱹᱦᱱᱟᱹ ᱫᱚ ᱪᱷᱩᱴᱤ ᱫᱚ ᱮᱢ ᱫᱟᱲᱮᱭᱟᱵᱚᱱᱟ? ᱛᱚ 2 ᱢᱟᱹᱦᱱᱟᱹ ᱪᱷᱩᱴᱤ ᱵᱟᱭ ᱮᱢ ᱫᱟᱲᱮᱭᱟᱵᱚᱱᱟ, ᱞᱮᱠᱤᱱ 4 ᱫᱤᱱ ᱫᱚ ᱮᱢ ᱫᱟᱲᱮᱭᱟᱵᱚᱱᱟ᱾ ᱦᱟᱱᱛᱮ 2 ᱫᱤᱱᱮ ᱮᱢ ᱠᱮᱵᱚᱱᱟ ᱟᱨ ᱱᱚᱛᱮ 2 ᱫᱤᱱᱮ ᱮᱢ ᱠᱮᱵᱚᱱᱟ᱾ ᱪᱮᱫᱟᱜ ᱥᱮ ᱱᱩᱭ ᱥᱚᱨᱠᱟᱨ ᱜᱮ ᱦᱟᱸᱜ ᱪᱷᱚᱴ ᱯᱚᱨᱚᱵᱽ ᱨᱮ 2 ᱫᱤᱱ ᱪᱷᱩᱴᱤ ᱮᱢᱟ ᱠᱚ ᱠᱟᱱᱟᱭ᱾ ᱩᱱᱠᱩ ᱢᱤᱫ ᱛᱮᱠᱚ ᱯᱚᱨᱚᱵᱚᱜ ᱠᱟᱱᱟ, ᱯᱚᱨᱚᱵᱚᱜ ᱠᱟᱱᱟ ᱠᱚ, ᱴᱷᱤᱠ ᱜᱮᱭᱟ ᱩᱱᱠᱩ, ᱞᱮᱠᱤᱱ 2 ᱫᱤᱱ ᱮᱢᱟ ᱠᱚ ᱠᱟᱱᱟ ᱥᱮ ᱵᱟᱝ? ᱮᱢᱟ ᱠᱚ ᱠᱟᱱ ᱜᱮᱭᱟ᱾ ᱚᱱᱠᱟ ᱜᱮ ᱫᱩᱨᱜᱟ ᱯᱩᱡᱟ ᱨᱮ ᱦᱤᱱᱫᱩ ᱠᱚ ᱚᱱᱟᱨᱮ 4 ᱫᱤᱱ ᱪᱷᱩᱴᱤ ᱮᱢᱟ ᱠᱚ ᱠᱟᱱᱟ᱾ ᱟᱨ ᱮᱱᱠᱟ ᱢᱟ ᱦᱟᱸᱜ ᱡᱟᱦᱟᱸ ᱟᱯᱱᱟᱨ ᱛᱮ ᱡᱩᱫᱤ ᱪᱷᱩᱴᱤ ᱠᱚ ᱦᱟᱛᱟᱣᱟ, ᱡᱟᱦᱟᱸ ᱦᱟᱹᱡᱨᱤ ᱵᱟᱝ ᱠᱟᱴᱟᱜ ᱛᱟᱠᱚ, ᱚᱱᱠᱟ ᱢᱟ ᱦᱟᱸᱜ ᱱᱚᱵᱨᱟᱛᱨᱤ ᱡᱟᱦᱟᱸ ᱦᱤᱞᱳᱜ ᱠᱚ ᱵᱚᱸᱜᱟ ᱠᱚ ᱥᱴᱟᱨᱴ ᱮᱫᱟ ᱠᱚ, ᱩᱱ ᱦᱤᱞᱳᱜ ᱦᱚᱸ ᱪᱷᱩᱴᱤ ᱮᱢᱟ ᱠᱚ ᱠᱟᱱᱟ᱾ ᱛᱚ 5 ᱫᱤᱱ ᱞᱮᱠᱟ ᱪᱷᱩᱴᱤ ᱮᱢᱟ ᱠᱚ ᱠᱟᱱᱟ᱾ ᱟᱨ ᱦᱚᱸ ᱮᱴᱟᱜ ᱟᱨᱦᱚᱸ ᱩᱱᱠᱩᱣᱟᱜ ᱯᱚᱨᱚᱵᱽ ᱨᱮᱢᱟ ᱪᱷᱩᱴᱤ ᱢᱟ ᱢᱮᱱᱟᱜ ᱜᱮ᱾ ᱛᱚ ᱦᱤᱱᱫᱩ ᱠᱚ ᱡᱚᱠᱷᱚᱱ ᱢᱤᱫᱴᱮᱱ ᱯᱚᱨᱚᱵᱽ ᱨᱮᱜᱮ ᱩᱱᱟᱹᱜ ᱫᱤᱱ ᱪᱷᱩᱴᱤ ᱠᱚ ᱧᱟᱢ ᱮᱫᱟ, ᱟᱨᱦᱚᱸ ᱮᱴᱟᱜ ᱮᱴᱟᱜ ᱠᱟᱹᱴᱤᱡ ᱢᱟᱹᱴᱤᱡ ᱯᱚᱨᱚᱵᱽ ᱦᱚᱸ ᱢᱮᱱᱟᱜ ᱠᱚᱣᱟ, ᱚᱱᱟ ᱨᱮᱦᱚᱸ ᱪᱷᱩᱴᱤ ᱠᱚ ᱧᱟᱢ ᱮᱫᱟ᱾ ᱛᱚ ᱟᱵᱚ ᱱᱚᱣᱟ ᱦᱟᱹᱛᱤ ᱞᱮᱠᱟᱱ ᱯᱚᱨᱚᱵᱽ ᱨᱮ ᱱᱚᱣᱟ ᱨᱮ 4 ᱫᱤᱱ ᱪᱤᱠᱟᱹᱛᱮ ᱪᱷᱩᱴᱤ ᱵᱟᱵᱚᱱ ᱧᱟᱢ ᱫᱟᱲᱮᱭᱟᱜᱼᱟ? ᱟᱨᱟᱢ ᱛᱮ ᱮᱠᱫᱚᱢ ᱡᱟᱹᱨᱩᱲ ᱵᱚᱱ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱨᱮ ᱟᱵᱚᱣᱟᱜ ᱦᱚᱸ ᱫᱳᱥ ᱢᱮᱱᱟᱜᱼᱟ᱾ ᱛᱚ ᱱᱚᱣᱟ ᱨᱮ ᱪᱮᱫ ᱠᱚ ᱫᱳᱥ ᱢᱮᱱᱟᱜ ᱛᱟᱵᱚᱱᱟ, ᱪᱮᱫ ᱠᱚ ᱠᱷᱟᱹᱛᱤᱨ ᱛᱮ ᱦᱚᱲ ᱢᱤᱫ ᱫᱷᱟᱣ ᱛᱮ ᱯᱚᱨᱚᱵᱚᱜ ᱵᱟᱠᱚ ᱢᱮᱱᱮᱜᱼᱟ, ᱩᱱᱟᱹᱜ ᱠᱚ ᱪᱷᱩᱴᱤ ᱠᱚ ᱠᱷᱚᱡᱚᱜ ᱠᱟᱱ ᱨᱮᱦᱚᱸ ᱵᱟᱠᱚ ᱱᱮᱰᱟᱭᱮᱜᱼᱟ, ᱵᱟᱠᱚ ᱜᱚᱴᱟᱭᱮᱜᱼᱟ ᱡᱮ ᱟᱵᱚ ᱢᱤᱫ ᱫᱤᱱ ᱢᱤᱫ ᱛᱮᱵᱚᱱ ᱱᱮᱰᱟᱭᱟ ᱥᱮ ᱢᱤᱫ ᱫᱤᱱ ᱨᱮᱵᱚᱱ ᱜᱚᱴᱟᱭᱟ ᱟᱨ ᱢᱤᱫ ᱫᱤᱱ ᱨᱮ ᱜᱚᱴᱟ ᱨᱮᱵᱚᱱ ᱯᱚᱨᱚᱵᱚᱜᱼᱟ᱾ ᱦᱮᱸ, ᱱᱚᱣᱟ ᱴᱟᱴᱟ ᱥᱮᱫ ᱠᱟᱱᱟ, ᱚᱱᱛᱮ ᱡᱩᱫᱟᱹ ᱜᱮᱭᱟ, ᱱᱚᱛᱮ ᱡᱩᱫᱟᱹ ᱜᱮᱭᱟ᱾ ᱱᱚᱛᱮ ᱫᱚ ᱯᱩᱥ ᱪᱟᱸᱫᱳ ᱨᱮ, ᱦᱟᱱᱛᱮ ᱫᱚ ᱱᱚᱵᱷᱮᱢᱵᱚᱨ ᱪᱟᱸᱫᱳ ᱨᱮ᱾ ᱛᱚ ᱮᱱᱛᱮ ᱨᱮᱦᱚᱸ ᱡᱟᱦᱟᱸ ᱯᱩᱥ ᱪᱟᱸᱫᱳ ᱨᱮᱠᱚ ᱢᱟᱱᱟᱣᱮᱜᱼᱟ, ᱩᱱᱠᱩ ᱢᱤᱫ ᱫᱤᱱ ᱨᱮ ᱠᱚ ᱜᱚᱴᱟ ᱫᱟᱲᱮ ᱠᱮᱭᱟ ᱡᱮ ᱫᱮᱞᱟᱝ ᱟᱵᱚ ᱡᱟᱦᱟᱸ ᱡᱟᱱᱩᱣᱟᱨᱤ, ᱡᱩᱫᱤ ᱤᱝᱞᱤᱥ ᱛᱮ ᱡᱩᱫᱤ ᱡᱟᱦᱟᱸ ᱡᱟᱱᱩᱣᱟᱨᱤ ᱪᱟᱸᱫᱳ ᱡᱩᱫᱤ ᱯᱟᱲᱟᱜ ᱠᱟᱱᱟ, ᱡᱟᱱᱩᱣᱟᱨᱤ ᱢᱟᱹᱦᱱᱟᱹ, ᱛᱚ ᱡᱟᱱᱩᱣᱟᱨᱤ ᱨᱮ ᱡᱩᱫᱤ ᱵᱚᱱ ᱯᱚᱨᱚᱵᱚᱜᱼᱟ ᱵᱚᱱ 10 ᱠᱷᱚᱱ 12 ᱡᱟᱱᱩᱣᱟᱨᱤ ᱛᱟᱞᱟ ᱨᱮᱜᱮ ᱡᱚᱛᱚ ᱦᱚᱲ ᱵᱚᱱ ᱯᱚᱨᱚᱵᱚᱜᱼᱟ᱾ ᱢᱮᱱᱠᱷᱟᱱ ᱵᱟᱠᱚ ᱢᱚᱱᱮᱭᱟᱜ ᱠᱟᱱᱟ ᱚᱱᱟ ᱫᱚ᱾ ᱟᱨ ᱱᱚᱛᱮ ᱪᱷᱩᱴᱤ ᱫᱚᱠᱚ ᱠᱷᱚᱡᱚᱜ ᱠᱟᱱᱟ, ᱪᱷᱩᱴᱤ ᱫᱚᱵᱚᱱ ᱠᱷᱚᱡᱚᱜ ᱠᱟᱱᱟ᱾ ᱛᱚ ᱪᱮᱫᱟᱜ ᱵᱟᱵᱚᱱ ᱠᱷᱚᱡᱚᱜ ᱠᱟᱱᱟ, ᱚᱱᱟ ᱨᱮᱱᱟᱜ ᱟᱹᱰᱤ ᱜᱟᱱ ᱚᱡᱮ ᱢᱮᱱᱟᱜᱼᱟ, ᱠᱟᱨᱚᱱ ᱢᱮᱱᱟᱜᱼᱟ᱾ ᱛᱚ ᱚᱱᱟ ᱵᱟᱵᱚᱫ ᱛᱮ ᱮᱴᱟᱜᱟᱜ ᱵᱷᱤᱰᱤᱭᱳ ᱨᱮᱵᱚᱱ ᱜᱟᱞᱢᱟᱨᱟᱣᱟ᱾ ᱛᱚ ᱱᱤᱭᱟᱹ ᱫᱚ ᱱᱚᱣᱟ ᱜᱮ ᱛᱟᱦᱮᱸ ᱠᱟᱱᱟ, ᱡᱟᱦᱟᱸ ᱫᱚ ᱩᱱᱤ ᱫᱟᱫᱟᱭ ᱢᱮᱱᱮᱫ ᱛᱟᱦᱮᱱᱟ, ᱚᱱᱠᱟᱭ ᱨᱳᱦᱮᱫ ᱮᱫ ᱛᱟᱦᱮᱱᱟ, ᱚᱱᱟ ᱠᱚ ᱵᱷᱤᱰᱤᱭᱳ ᱧᱮᱞ ᱠᱟᱛᱮ᱾ ᱛᱚ ᱥᱟᱹᱨᱤᱜᱮ ᱩᱱᱤ ᱦᱚᱸ ᱥᱟᱹᱨᱤ ᱧᱚᱜ ᱜᱮ ᱠᱟᱛᱷᱟ ᱫᱚᱭ ᱢᱮᱱᱮᱫᱼᱟ᱾ ᱥᱟᱹᱨᱤ ᱫᱚ ᱪᱮᱫ, ᱥᱟᱹᱨᱤ ᱜᱮ ᱠᱟᱛᱷᱟᱭ ᱢᱮᱱᱮᱫᱼᱟ ᱡᱮ ᱟᱵᱚ ᱢᱤᱫ ᱛᱮ ᱵᱟᱵᱚᱱ ᱥᱚᱦᱨᱟᱭᱚᱜ ᱠᱟᱱᱟ᱾ ᱟᱨ ᱢᱤᱫ ᱛᱮ ᱵᱟᱵᱚᱱ ᱥᱚᱦᱨᱟᱭ ᱞᱮᱱᱠᱷᱟᱱ ᱥᱚᱨᱠᱟᱨ ᱴᱷᱮᱱ ᱦᱚᱸ ᱯᱨᱮᱥᱟᱨ ᱵᱟᱝ ᱯᱟᱲᱟᱜᱼᱟ, ᱩᱱᱤ ᱦᱚᱸ ᱟᱞᱜᱟ ᱜᱮ ᱵᱩᱡᱷᱟᱹᱣᱟ, ᱵᱟᱭ ᱮᱢᱟ ᱵᱚᱱ ᱨᱮᱦᱚᱸ ᱪᱷᱩᱴᱤ᱾ ᱛᱚᱵᱮ ᱴᱷᱤᱠ ᱜᱮᱭᱟ, ᱱᱚᱣᱟ ᱜᱮ ᱢᱮᱱ ᱨᱮᱱᱟᱜ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮ ᱦᱚᱸ ᱟᱯᱮᱭᱟᱜ ᱢᱚᱱᱮ ᱨᱮ ᱪᱮᱫ ᱛᱟᱨᱠᱚᱜ ᱠᱟᱱᱟ, ᱪᱮᱫ ᱠᱚ ᱢᱚᱱᱮ ᱚᱱᱛᱚᱨ ᱨᱮᱯᱮ ᱦᱩᱫᱤᱥ ᱮᱫᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾